ᱛᱚ ᱭᱟᱨ ᱱᱤᱛᱚᱜ ᱟᱯᱮ ᱵᱟᱲᱟᱭᱟ ᱥᱮ ᱥᱟᱱᱛᱷᱟᱞᱤ ᱨᱮ ᱜᱨᱩᱯ ᱥᱚᱝ ᱨᱮᱭᱟᱜ ᱢᱤᱫᱴᱟᱝ ᱴᱨᱮᱱᱰ ᱪᱟᱞᱟᱜ ᱠᱟᱱᱟ᱾ ᱛᱚ ᱭᱟᱨ ᱱᱚᱝᱠᱟ ᱨᱮ ᱥᱩᱥᱤᱞ ᱫᱟ ᱥᱩᱢᱩᱝ ᱛᱤᱱᱟᱹᱜ ᱮ ᱥᱮᱨᱮᱧᱟ ᱟᱨ ᱵᱟᱠᱤ ᱠᱨᱤᱭᱮᱴᱟᱨ ᱠᱚ ᱪᱮᱠᱟ ᱛᱮᱠᱚ ᱛᱟᱭᱱᱚᱢ ᱨᱮᱠᱚ ᱛᱟᱦᱮᱱᱟ᱾ ᱛᱚ ᱭᱟᱨ ᱛᱮᱦᱮᱧᱟᱜ ᱵᱷᱤᱰᱤᱭᱳ ᱨᱮ ᱟᱯᱮ ᱠᱚ ᱞᱟᱹᱜᱤᱫ ᱢᱤᱫᱴᱟᱝ ᱡᱚᱵᱚᱨᱫᱚᱥᱛ ᱥᱟᱱᱛᱷᱟᱞᱤ ᱴᱨᱮᱰᱤᱥᱚᱱᱟᱞ ᱜᱨᱩᱯ ᱥᱚᱝ ᱟᱹᱜᱩ ᱠᱟᱛᱮᱧ ᱦᱮᱡ ᱟᱠᱟᱱᱟ᱾ ᱟᱨᱦᱚᱸ ᱵᱷᱤᱰᱤᱭᱳ ᱨᱮ ᱟᱹᱰᱤ ᱜᱟᱱ ᱟᱯᱮ ᱞᱟᱹᱜᱤᱫ ᱴᱨᱮᱰᱤᱥᱚᱱᱟᱞ ᱥᱮᱨᱮᱧ ᱠᱚ ᱢᱮᱱᱟᱜᱼᱟ᱾ ᱛᱚ ᱵᱷᱤᱰᱤᱭᱳ ᱢᱩᱪᱟᱹᱫ ᱫᱷᱟᱹᱵᱤᱡ ᱧᱮᱞ ᱯᱮ ᱟᱨ ᱮᱱᱡᱚᱭ ᱛᱟᱵᱚᱱ ᱯᱮ᱾ ᱛᱚ ᱦᱮᱞᱳ ᱯᱷᱨᱮᱱᱰᱥ, ᱤᱧ ᱵᱤᱢᱚᱞ ᱟᱨ ᱟᱯᱮ ᱯᱮ ᱧᱮᱞᱮᱫᱼᱟ ᱢᱩᱨᱢᱩ ᱜᱳᱥᱴᱤ ᱚᱯᱷᱤᱥᱤᱭᱟᱞ ᱭᱩᱴᱩᱵ ᱪᱮᱱᱮᱞ᱾ ᱟᱨ ᱡᱩᱫᱤ ᱱᱚᱣᱟ ᱪᱮᱱᱮᱞ ᱯᱮ ᱱᱟᱣᱟ ᱜᱮᱭᱟ ᱟᱨ ᱤᱧ ᱜᱮ ᱯᱷᱟᱨᱥᱴ ᱴᱟᱭᱤᱢ ᱯᱮ ᱧᱮᱞᱤᱧ ᱠᱟᱱᱟ, ᱛᱚ ᱭᱟᱨ ᱯᱷᱟᱴᱟᱯᱷᱟᱴ ᱪᱮᱱᱮᱞ ᱥᱟᱵᱥᱠᱨᱟᱭᱤᱵ ᱠᱟᱜ ᱯᱮ, ᱛᱟᱠᱤ ᱭᱟᱨ ᱵᱟᱨ ᱵᱟᱨ ᱱᱚᱝᱠᱟ ᱜᱮ ᱧᱟᱯᱟᱢ ᱟᱵᱚᱱ ᱱᱟᱣᱟ ᱱᱟᱣᱟ ᱥᱮᱨᱮᱧ ᱥᱟᱶ᱾ ᱛᱚ ᱡᱟᱹᱥᱛᱤ ᱵᱟᱝ ᱜᱷᱟᱹᱲᱤ ᱠᱟᱛᱮ ᱫᱮᱞᱟ ᱛᱮᱦᱮᱧᱟᱜ ᱵᱷᱤᱰᱤᱭᱳ ᱵᱚᱱ ᱮᱦᱚᱵ ᱞᱮᱜᱮ᱾ ᱛᱚ ᱜᱟᱛᱮ ᱠᱚ, ᱱᱚᱣᱟ ᱥᱮᱨᱮᱧ ᱨᱮᱭᱟᱜ ᱧᱩᱛᱩᱢ ᱦᱩᱭᱩᱜ ᱠᱟᱱᱟ ᱵᱟᱡᱟᱨ ᱵᱟᱡᱟᱨ ᱜᱚᱴᱟ᱾ ᱛᱚ ᱱᱚᱣᱟ ᱱᱟᱦᱟᱜ ᱠᱤᱱ ᱥᱟᱯᱲᱟᱣ ᱟᱠᱟᱫ ᱵᱷᱚᱸᱡᱽ ᱥᱟᱠᱣᱟ ᱢᱟᱞᱴᱤᱢᱤᱰᱤᱭᱟ ᱭᱩᱴᱩᱵ ᱪᱮᱱᱮᱞ᱾ ᱛᱚ ᱭᱟᱨ ᱱᱚᱣᱟ ᱨᱮ ᱱᱟᱦᱟᱜ ᱥᱤᱝᱜᱟᱨ ᱞᱮᱠᱟᱛᱮ ᱢᱮᱱᱟᱜ ᱠᱚᱣᱟ ᱪᱚᱱᱫᱨᱟᱭ ᱟᱨ ᱥᱟᱶᱛᱮ ᱢᱮᱱᱟᱜ ᱠᱚᱣᱟ ᱡᱩᱡᱷᱟᱹᱨ, ᱢᱚᱱᱤᱠᱟ ᱟᱨ ᱥᱟᱶᱛᱮ ᱢᱮᱱᱟᱭᱟ ᱥᱚᱵᱤᱛᱟ᱾ ᱛᱚ ᱱᱚᱣᱟ ᱨᱮᱭᱟᱜ ᱞᱤᱨᱤᱠᱥ ᱦᱚᱸ ᱪᱚᱱᱫᱨᱟᱭ ᱠᱤᱥᱠᱩ ᱜᱚᱢᱠᱮ ᱛᱟᱹᱠᱤᱱ ᱠᱤᱱ ᱚᱞ ᱟᱠᱟᱫᱼᱟ ᱟᱨ ᱡᱟᱦᱟᱸ ᱨᱮᱫᱚ ᱱᱟᱦᱟᱜ ᱢᱤᱭᱩᱡᱤᱠ ᱠᱤᱱ ᱟᱨᱮᱧᱡᱽ ᱟᱠᱟᱫᱼᱟ ᱢᱚᱱᱳ ᱜᱚᱢᱠᱮ ᱟᱨ ᱟᱹᱠᱤᱱ ᱥᱟᱶᱛᱮ ᱢᱮᱱᱟᱜ ᱠᱤᱱᱟ ᱱᱟᱦᱟᱜ ᱵᱷᱟᱞᱩ᱾ ᱟᱨ ᱱᱚᱰᱮ ᱱᱟᱦᱟᱜ ᱡᱟᱦᱟᱸ ᱯᱨᱚᱰᱭᱩᱥᱟᱨ ᱞᱮᱠᱟᱛᱮ ᱢᱮᱱᱟᱜ ᱠᱤᱱᱟ ᱪᱮᱛᱚᱱ ᱯᱨᱚᱥᱟᱫᱽ ᱠᱤᱥᱠᱩ ᱜᱚᱢᱠᱮ ᱛᱟᱹᱠᱤᱱ᱾ ᱛᱚ ᱟᱹᱰᱤ ᱡᱚᱵᱚᱨᱫᱚᱥᱛ ᱦᱩᱭ ᱠᱟᱱᱟ ᱱᱚᱣᱟ ᱥᱮᱨᱮᱧ, ᱟᱥᱟᱭᱟᱹᱧ ᱟᱯᱮ ᱯᱮ ᱠᱩᱥᱤᱭᱟᱜᱼᱟ᱾ ᱛᱚ ᱡᱟᱹᱥᱛᱤ ᱵᱟᱝ ᱜᱷᱟᱹᱲᱤ ᱠᱟᱛᱮ ᱫᱮᱞᱟ ᱵᱚ ᱟᱸᱡᱚᱢ ᱞᱮᱜᱮ ᱟᱨ ᱟᱥᱟᱭᱟᱹᱧ ᱥᱮ ᱯᱮ ᱮᱱᱡᱚᱭᱟ᱾ ᱵᱟᱡᱟᱨ ᱵᱟᱡᱟᱨ ᱜᱚᱴᱟ ᱪᱚᱨᱚᱠ ᱠᱩᱲᱤ ᱠᱚ ᱧᱟᱢᱚᱜ, ᱮ ᱥᱟᱸᱜᱟᱛ ᱟᱯᱮ ᱞᱮᱠᱟᱱ ᱠᱩᱲᱤ ᱵᱟᱠᱚ ᱧᱟᱢᱚᱜ, ᱮ ᱥᱟᱸᱜᱟᱛ ᱟᱯᱮ ᱞᱮᱠᱟᱱ ᱠᱩᱲᱤ ᱵᱟᱠᱚ ᱧᱟᱢᱚᱜ᱾ ᱨᱳᱰ ᱜᱟᱹᱰᱭᱟᱹ ᱨᱮ ᱪᱮ ᱵᱳᱣᱟᱲ ᱦᱟᱹᱠᱩᱭ ᱧᱟᱢᱚᱜ, ᱮ ᱥᱟᱸᱜᱟᱛ ᱜᱚᱡ ᱵᱩᱱᱩᱢ ᱨᱮ ᱪᱮ ᱩᱯᱤ ᱧᱟᱢᱚᱜ, ᱮ ᱥᱟᱸᱜᱟᱛ ᱜᱚᱡ ᱵᱩᱱᱩᱢ ᱨᱮ ᱪᱮ ᱩᱯᱤ ᱧᱟᱢᱚᱜ᱾ ᱛᱚ ᱫᱮᱞᱟ ᱵᱚ ᱰᱷᱚᱞᱟ ᱢᱟᱲᱟᱝ ᱥᱮᱱᱟᱜ ᱥᱮᱨᱮᱧ ᱥᱮᱱ, ᱡᱟᱦᱟᱸ ᱫᱚ ᱥᱮᱨᱮᱧ ᱨᱮᱭᱟᱜ ᱧᱩᱛᱩᱢ ᱦᱩᱭᱩᱜ ᱠᱟᱱᱟ 5 ᱥᱮᱨᱢᱟ ᱯᱩᱨᱟᱹᱣᱮᱱᱟ, ᱢᱟᱨᱟᱝ ᱫᱚᱥᱚᱱ ᱥᱮᱴᱮᱨᱮᱱᱟ᱾ 5 ᱥᱮᱨᱢᱟ ᱯᱩᱨᱟᱹᱣᱮᱱᱟ, ᱢᱟᱨᱟᱝ ᱫᱚᱥᱚᱱ ᱥᱮᱴᱮᱨᱮᱱᱟ᱾ ᱦᱮᱸᱥᱮᱞ ᱯᱟᱴᱟ ᱠᱚᱲᱟ ᱠᱚᱣᱟ, ᱦᱮᱸᱥᱮᱞ ᱯᱟᱴᱟ ᱠᱚᱲᱟ ᱠᱚᱣᱟ᱾ ᱮᱱᱟ ᱢᱟᱨᱟᱝ ᱫᱟᱹᱭ, ᱥᱟᱹᱨᱤ ᱥᱟᱹᱨᱤ ᱜᱮ ᱱᱮᱣᱛᱟ ᱜᱤᱨᱟᱹ ᱥᱮᱴᱮᱨᱮᱱᱟ᱾ ᱮᱱᱟ ᱢᱟᱨᱟᱝ ᱫᱟᱹᱭ, ᱥᱟᱹᱨᱤ ᱥᱟᱹᱨᱤ ᱜᱮ ᱱᱮᱣᱛᱟ ᱜᱤᱨᱟᱹ ᱥᱮᱴᱮᱨᱮᱱᱟ᱾ ᱨᱟᱹᱥᱤ ᱟᱹᱛᱩ ᱥᱟᱸᱜᱮ ᱠᱚᱲᱟ ᱨᱚᱢᱚᱡᱟ ᱠᱚ ᱮᱱᱮᱡ ᱟᱠᱷᱲᱟ, ᱨᱟᱹᱥᱤ ᱟᱹᱛᱩ ᱥᱟᱸᱜᱮ ᱠᱚᱲᱟ ᱨᱚᱢᱚᱡᱟ ᱠᱚ ᱮᱱᱮᱡ ᱟᱠᱷᱲᱟ᱾ ᱵᱟᱠᱚ ᱟᱹᱲᱤᱥᱚᱜᱼᱟ, ᱵᱟᱠᱚ ᱩᱥᱟᱹᱫᱚᱜᱼᱟ, ᱵᱟᱠᱚ ᱟᱹᱲᱤᱥᱚᱜᱼᱟ, ᱵᱟᱠᱚ ᱩᱥᱟᱹᱫᱚᱜᱼᱟ᱾ ᱠᱟᱱᱟ ᱢᱟᱲᱟᱝ ᱥᱮᱱᱟᱜ ᱥᱮᱨᱮᱧ ᱥᱮᱱ᱾ ᱛᱚ ᱱᱚᱣᱟ ᱥᱮᱨᱮᱧ ᱨᱮᱭᱟᱜ ᱧᱩᱛᱩᱢ ᱦᱩᱭᱩᱜ ᱠᱟᱱᱟ ᱨᱟᱹᱥᱤ ᱟᱹᱛᱩ, ᱡᱟᱦᱟᱸ ᱨᱮᱫᱚ ᱱᱟᱦᱟᱜ ᱥᱮᱨᱮᱧ ᱟᱠᱟᱫ ᱠᱤᱱ ᱚᱡᱚᱭ ᱥᱚᱨᱮᱱ ᱟᱨ ᱟᱹᱠᱤᱱ ᱥᱟᱶᱛᱮ ᱢᱮᱱᱟᱜ ᱠᱤᱱᱟ ᱨᱩᱯᱟᱹᱞᱤ᱾ ᱟᱨ ᱱᱚᱰᱮ ᱱᱟᱦᱟᱜ ᱱᱚᱣᱟ ᱨᱮᱭᱟᱜ ᱞᱤᱨᱤᱠᱥ ᱡᱟᱦᱟᱸ ᱠᱤᱱ ᱮᱢ ᱟᱠᱟᱫᱼᱟ ᱟᱹᱠᱤᱱ ᱠᱟᱢᱫᱮᱣ ᱦᱟᱸᱥᱫᱟᱜ ᱛᱟᱹᱠᱤᱱ, ᱟᱨ ᱡᱟᱦᱟᱸ ᱨᱮᱫᱚ ᱱᱟᱦᱟᱜ ᱢᱤᱭᱩᱡᱤᱠ ᱠᱤᱱ ᱮᱢ ᱟᱠᱟᱫᱼᱟ ᱫᱤᱞᱤᱯ ᱟᱨ ᱥᱭᱟᱢ᱾ ᱟᱨ ᱱᱚᱰᱮ ᱱᱟᱦᱟᱜ ᱯᱨᱚᱰᱭᱩᱥᱟᱨ ᱞᱮᱠᱟᱛᱮ ᱢᱮᱱᱟᱜ ᱠᱤᱱᱟ ᱠᱚᱨᱩᱱᱟᱠᱚᱨ ᱢᱩᱨᱢᱩ ᱜᱚᱢᱠᱮ ᱛᱟᱹᱠᱤᱱ᱾ ᱟᱨ ᱱᱚᱣᱟ ᱥᱮᱨᱮᱧ ᱟᱥᱟᱭᱟᱹᱧ ᱟᱯᱮ ᱯᱮ ᱠᱩᱥᱤᱭᱟᱜᱼᱟ᱾ ᱛᱚ ᱫᱮᱞᱟ ᱵᱚᱱ ᱟᱸᱡᱚᱢ ᱞᱮᱜᱮ ᱟᱨ ᱮᱱᱡᱚᱭ ᱛᱟᱵᱚᱱ᱾ ᱨᱟᱹᱥᱤ ᱟᱹᱛᱩ ᱨᱩᱥᱤᱠᱟ ᱴᱚᱞᱟ, ᱟᱹᱪᱩᱨ ᱵᱤᱦᱩᱨ ᱯᱟᱠᱟ ᱚᱲᱟᱜ᱾ ᱯᱟᱠᱟ ᱪᱚᱴᱚᱨᱮᱢ ᱫᱟᱬᱟ ᱵᱟᱲᱟᱭ, ᱢᱚᱱᱮᱢ ᱵᱟᱹᱲᱤᱡ ᱦᱚᱲᱟᱜ᱾ ᱯᱟᱠᱟ ᱪᱚᱴᱚᱨᱮᱢ ᱫᱟᱬᱟ ᱵᱟᱲᱟᱭ, ᱢᱚᱱᱮᱢ ᱵᱟᱹᱲᱤᱡ ᱦᱚᱲᱟᱜ᱾ ᱟᱞᱮ ᱟᱹᱛᱩ ᱨᱩᱥᱤᱠᱟ ᱴᱚᱞᱟ, ᱟᱞᱚᱢ ᱦᱤᱡᱩᱜ ᱡᱤᱣᱤ ᱨᱟᱲᱮ᱾ ᱟᱞᱮ ᱟᱹᱛᱩ ᱨᱩᱥᱤᱠᱟ ᱴᱚᱞᱟ, ᱟᱞᱚᱢ ᱦᱤᱡᱩᱜ ᱡᱤᱣᱤ ᱨᱟᱲᱮ᱾ ᱠᱩᱞᱦᱤ ᱠᱩᱞᱦᱤ ᱛᱮᱢ ᱟᱬᱜᱚ ᱨᱟᱠᱟᱵ, ᱯᱟᱪᱷᱮ ᱢᱚᱱᱮ ᱵᱟᱹᱲᱤᱡ᱾ ᱠᱩᱞᱦᱤ ᱠᱩᱞᱦᱤ ᱛᱮᱢ ᱟᱬᱜᱚ ᱨᱟᱠᱟᱵ, ᱯᱟᱪᱷᱮ ᱢᱚᱱᱮ ᱵᱟᱹᱲᱤᱡ᱾ ᱛᱚ ᱫᱮᱞᱟ ᱵᱟᱲᱦᱟᱣ ᱮᱱᱟ ᱢᱟᱲᱟᱝ ᱥᱮᱱᱟᱜ ᱥᱮᱨᱮᱧ ᱥᱮᱱ᱾ ᱛᱚ ᱱᱚᱣᱟ ᱥᱮᱨᱮᱧ ᱨᱮᱭᱟᱜ ᱧᱩᱛᱩᱢ ᱦᱩᱭᱩᱜ ᱠᱟᱱᱟ ᱢᱟᱛᱠᱚᱢ ᱵᱷᱟᱭᱨᱟᱥ, ᱡᱟᱦᱟᱸ ᱨᱮᱫᱚ ᱱᱟᱦᱟᱜ ᱥᱤᱝᱜᱟᱨ ᱞᱮᱠᱟᱛᱮ ᱢᱮᱱᱟᱜ ᱠᱤᱱᱟ ᱟᱵᱚ ᱡᱚ ᱥᱟᱱᱛᱟᱞᱤ ᱴᱨᱮᱰᱤᱥᱚᱱᱟᱞ ᱥᱤᱝᱜᱟᱨ ᱢᱮᱱᱟᱜ ᱠᱤᱱᱟ ᱠᱷᱮᱞᱟᱨᱟᱢ, ᱟᱨ ᱟᱹᱠᱤᱱ ᱥᱟᱶᱛᱮ ᱢᱮᱱᱟᱜ ᱠᱤᱱᱟ ᱯᱨᱤᱭᱟ᱾ ᱟᱨ ᱡᱟᱦᱟᱸ ᱫᱚ ᱱᱟᱦᱟᱜ ᱞᱤᱨᱤᱠᱥ ᱠᱤᱱ ᱮᱢ ᱟᱠᱟᱫᱼᱟ ᱥᱟᱦᱤᱞ ᱢᱩᱨᱢᱩ ᱜᱚᱢᱠᱮ ᱛᱟᱹᱠᱤᱱ᱾ ᱟᱨ ᱱᱚᱣᱟ ᱨᱮᱱ ᱡᱚ ᱢᱤᱭᱩᱡᱤᱠ ᱱᱚᱣᱟ ᱨᱮᱠᱚ ᱟᱨᱮᱧᱡᱽ ᱟᱠᱟᱫᱼᱟ ᱪᱚᱱᱫᱚᱱ ᱵᱟᱥᱠᱮ ᱜᱚᱢᱠᱮ᱾ ᱟᱨ ᱱᱚᱣᱟ ᱨᱮ ᱯᱨᱚᱰᱭᱩᱥᱟᱨ ᱞᱮᱠᱟᱛᱮ ᱢᱮᱱᱟᱜ ᱠᱤᱱᱟ ᱰᱚᱠᱴᱚᱨ ᱩᱢᱟᱠᱟᱱᱛᱟ ᱵᱟᱥᱠᱮ ᱜᱚᱢᱠᱮ ᱛᱟᱹᱠᱤᱱ᱾ ᱛᱚ ᱭᱟᱨ ᱟᱥᱟᱭᱟᱹᱧ ᱥᱮ ᱱᱚᱣᱟ ᱥᱮᱨᱮᱧ ᱟᱯᱮ ᱠᱩᱥᱤᱭᱟᱜᱼᱟ᱾ ᱱᱚᱣᱟ ᱥᱮᱨᱮᱧ ᱟᱵᱚ ᱵᱚᱱ ᱧᱟᱢ ᱫᱟᱲᱮᱭᱟᱜᱼᱟ ᱢᱟ ᱵᱤᱱᱟ ᱯᱟᱱᱤ ᱚᱯᱷᱤᱥᱤᱭᱟᱞ ᱤᱭᱩᱴᱩᱵᱽ ᱪᱮᱱᱮᱞ ᱨᱮ᱾ ᱛᱚ ᱟᱥᱟᱭᱟᱹᱧ ᱱᱚᱣᱟ ᱥᱮᱨᱮᱧ ᱟᱯᱮ ᱯᱮ ᱮᱱᱡᱚᱭᱟ, ᱟᱯᱮ ᱠᱩᱥᱤᱭᱟᱜᱼᱟ᱾ ᱛᱚ ᱫᱮᱞᱟ ᱵᱚᱱ ᱧᱮᱞ ᱞᱮᱜᱮ᱾ ᱟᱢᱟᱜ ᱫᱩᱞᱟᱹᱲ ᱥᱟᱹᱨᱤᱜᱮ ᱮᱢᱟᱭ ᱢᱟᱛᱠᱚᱢ ᱵᱷᱟᱭᱨᱚᱥ, ᱟᱢᱟᱜ ᱫᱩᱞᱟᱹᱲ ᱥᱟᱹᱨᱤᱜᱮ ᱮᱢᱟᱭ ᱢᱟᱛᱠᱚᱢ ᱵᱷᱟᱭᱨᱚᱥ᱾ ᱡᱩᱣᱟᱹᱱ ᱰᱟᱺᱜᱩᱣᱟᱹ ᱠᱩᱪᱤ ᱩᱢᱮᱨ ᱟᱢᱨᱮ ᱵᱮᱦᱚᱥ, ᱡᱩᱣᱟᱹᱱ ᱰᱟᱺᱜᱩᱣᱟᱹ ᱠᱩᱪᱤ ᱩᱢᱮᱨ ᱟᱢᱨᱮ ᱵᱮᱦᱚᱥ᱾ ᱮᱢᱟᱭ ᱡᱷᱟᱹᱞᱤ ᱠᱤᱫᱤᱧᱟᱢ, ᱥᱟᱹᱨᱤᱜᱮᱢ ᱡᱟᱞᱟ ᱠᱤᱫᱤᱧᱟ, ᱮᱢᱟᱭ ᱯᱷᱤᱫᱟ ᱠᱤᱫᱤᱧᱟᱢ, ᱥᱟᱹᱨᱤᱜᱮᱢ ᱨᱤᱡᱷᱟᱹᱣ ᱠᱤᱫᱤᱧᱟ᱾ ᱟᱢ ᱵᱮᱜᱚᱨ ᱤᱧ ᱫᱚ ᱢᱟᱥᱮ ᱪᱤᱠᱟᱹᱧ ᱛᱟᱦᱮᱱᱟ, ᱪᱤᱠᱟᱹᱧ ᱛᱟᱦᱮᱱᱟ? ᱞᱚᱠᱰᱟᱣᱩᱱ ᱨᱮᱜᱮ ᱞᱟᱝ ᱞᱚᱵᱷ ᱢᱮᱨᱮᱡᱟ, ᱞᱚᱠᱰᱟᱣᱩᱱ ᱨᱮᱜᱮ ᱞᱟᱝ ᱞᱚᱵᱷ ᱢᱮᱨᱮᱡᱟ᱾ ᱟᱢᱟᱜ ᱫᱩᱞᱟᱹᱲ ᱥᱟᱹᱨᱤᱜᱮ ᱫᱟᱫᱟ ᱵᱷᱟᱭᱨᱟᱥ ᱵᱷᱮᱠᱥᱤᱱ, ᱟᱢᱟᱜ ᱫᱩᱞᱟᱹᱲ ᱥᱟᱹᱨᱤᱜᱮ ᱫᱟᱫᱟ ᱵᱷᱟᱭᱨᱟᱥ ᱵᱷᱮᱠᱥᱤᱱ, ᱚᱱᱟ ᱛᱮᱜᱤᱧ ᱩᱭᱦᱟᱹᱨ ᱢᱮᱭᱟ ᱟᱢ ᱫᱚ ᱥᱟᱨᱟᱫᱤᱱ᱾ ᱛᱚ ᱜᱟᱛᱮ ᱠᱚ, ᱡᱟᱦᱟᱸ ᱱᱟᱦᱟᱜ ᱥᱮᱨᱮᱧ ᱤᱧ ᱟᱹᱜᱩ ᱟᱠᱟᱫ ᱛᱮᱦᱮᱧ, ᱟᱥᱟ ᱤᱧ ᱥᱮ ᱡᱚᱛᱚ ᱥᱮᱨᱮᱧ ᱯᱮ ᱤᱱᱡᱚᱭᱮᱫᱼᱟ, ᱟᱨ ᱛᱮ ᱯᱷᱟᱴᱟᱯᱷᱟᱴ ᱡᱩᱫᱤ ᱯᱮ ᱤᱱᱡᱚᱭᱮᱫ ᱠᱷᱟᱱ ᱫᱚ ᱢᱤᱫ ᱞᱟᱭᱤᱠ ᱮᱢ ᱦᱟᱸᱜ ᱯᱮ ᱱᱚᱣᱟ ᱵᱷᱤᱰᱤᱭᱳ᱾ ᱟᱨ ᱫᱮᱞᱟ ᱵᱟᱲᱦᱟᱣ ᱞᱟᱝ ᱢᱟᱲᱟᱝ ᱥᱮᱫ ᱥᱮᱨᱮᱧ ᱥᱮᱱ, ᱡᱟᱦᱟᱸ ᱫᱚ ᱥᱮᱨᱮᱧ ᱧᱩᱛᱩᱢ ᱦᱩᱭᱩᱜ ᱠᱟᱱᱟ ᱱᱟᱦᱟᱜ ᱩᱠᱩ ᱩᱠᱩ ᱛᱮ᱾ ᱱᱚᱣᱟ ᱨᱮ ᱱᱟᱦᱟᱜ ᱥᱤᱝᱜᱟᱨ ᱞᱮᱠᱟᱛᱮ ᱢᱮᱱᱟᱜ ᱠᱤᱱᱟ ᱦᱩᱰᱤᱧ ᱵᱟᱹᱵᱩ ᱫᱮᱣ ᱟᱨ ᱟᱹᱠᱤᱱ ᱥᱟᱶᱛᱮ ᱢᱮᱱᱟᱜ ᱠᱤᱱᱟ ᱥᱳᱱᱟᱞᱤ᱾ ᱟᱨ ᱱᱚᱰᱮ ᱱᱟᱦᱟᱜ ᱞᱤᱨᱤᱠᱥ ᱠᱤᱱ ᱱᱚᱣᱟ ᱨᱮᱠᱤᱱ ᱮᱢ ᱟᱠᱟᱫᱼᱟ ᱟᱨ ᱥᱚᱨᱮᱱ ᱦᱟᱲᱟᱢ ᱜᱚᱢᱠᱮ ᱛᱟᱹᱠᱤᱱ, ᱟᱨ ᱡᱟᱦᱟᱸ ᱨᱮᱫᱚ ᱱᱟᱦᱟᱜ ᱢᱤᱭᱩᱡᱤᱠ ᱠᱤᱱ ᱟᱨᱮᱧᱡᱽ ᱟᱠᱟᱫᱼᱟ ᱵᱟᱹᱨᱤᱭᱟᱹᱞ ᱟᱨ ᱵᱷᱟᱹᱞᱩ᱾ ᱟᱨ ᱱᱚᱣᱟ ᱨᱮ ᱱᱟᱦᱟᱜ ᱯᱨᱚᱰᱭᱩᱥᱟᱨ ᱞᱮᱠᱟᱛᱮ ᱦᱚᱸ ᱢᱮᱱᱟᱜ ᱠᱤᱱᱟ ᱟᱹᱠᱤᱱ ᱥᱚᱨᱮᱱ ᱦᱟᱲᱟᱢ ᱜᱚᱢᱠᱮ ᱛᱟᱹᱠᱤᱱ ᱜᱮ᱾ ᱛᱚ ᱟᱹᱰᱤ ᱱᱟᱯᱟᱭ ᱦᱩᱭ ᱟᱠᱟᱱᱟ᱾ ᱟᱨ ᱱᱚᱣᱟ ᱱᱟᱦᱟᱜ ᱟᱵᱚ ᱯᱷᱩᱞ ᱥᱮᱨᱮᱧ ᱵᱚᱱ ᱧᱟᱢ ᱫᱟᱲᱮᱭᱟᱜᱼᱟ ᱵᱟᱹᱨᱩ ᱵᱚᱸᱜᱟ ᱯᱨᱚᱰᱟᱠᱥᱚᱱ ᱤᱭᱩᱴᱩᱵᱽ ᱪᱮᱱᱮᱞ ᱨᱮ᱾ ᱟᱨ ᱟᱥᱟᱧ ᱟᱯᱮ ᱱᱚᱣᱟ ᱥᱮᱨᱮᱧ ᱯᱮ ᱠᱩᱥᱤᱭᱟᱜᱼᱟ, ᱛᱚ ᱫᱮᱞᱟ ᱵᱚᱱ ᱟᱸᱡᱚᱢ ᱞᱮᱜᱮ ᱟᱨ ᱤᱱᱡᱚᱭ ᱛᱟᱵᱚᱱ ᱯᱮ᱾ ᱠᱚᱭᱚᱜ ᱧᱟᱯᱟᱢ ᱨᱮ ᱢᱩᱪᱩᱨ ᱢᱩᱞᱩᱡ ᱮᱢ ᱞᱟᱸᱫᱟᱭ, ᱠᱩᱱᱫᱽᱨᱤ ᱵᱤᱞᱤ ᱞᱩᱴᱤ ᱨᱮ ᱢᱩᱞᱩᱡ ᱡᱚᱠᱷᱚᱱᱮᱢ ᱞᱟᱸᱫᱟᱭᱟ, ᱫᱷᱟᱹᱨᱛᱤ ᱨᱮ ᱞᱤᱴᱟᱹᱜᱼᱟ ᱛᱟᱨᱟᱥ ᱞᱮᱠᱟᱧ ᱵᱩᱡᱷᱟᱹᱣᱟ, ᱯᱟᱞᱮᱢ ᱪᱮᱨᱮᱡ ᱤᱧ ᱠᱟᱱ ᱫᱩᱞᱟᱹᱲᱤᱭᱟ᱾ ᱯᱟᱪᱷᱮ ᱯᱟᱪᱷᱮ ᱨᱮ ᱢᱚᱱᱮᱢ ᱨᱤᱡᱷᱟᱹᱣᱮᱫ ᱛᱤᱧ, ᱯᱟᱪᱷᱮ ᱯᱟᱪᱷᱮ ᱨᱮ ᱢᱚᱱᱮᱢ ᱨᱤᱡᱷᱟᱹᱣᱮᱫ ᱛᱤᱧ᱾ ᱜᱟᱛᱮ ᱜᱟᱫᱮᱞ ᱠᱷᱚᱱᱟᱜ ᱤᱧ ᱟᱢᱤᱧ ᱠᱚᱭᱚᱜ ᱢᱮ, ᱞᱟᱡᱟᱣ ᱞᱟᱡᱟᱣ ᱵᱚᱛᱚᱨ ᱤᱧᱤᱧ ᱵᱩᱡᱷᱟᱹᱣᱟ᱾ ᱩᱠᱩ ᱩᱠᱩ ᱪᱮᱨᱮᱡ ᱨᱮ ᱟᱥᱟ ᱢᱮᱱᱟᱜ ᱡᱤᱣᱤ ᱨᱮ, ᱜᱷᱩᱸᱜᱩᱨ ᱡᱚᱝ ᱜᱮ ᱥᱟᱱᱟᱧᱟ ᱤᱧ ᱢᱟ ᱠᱚᱲᱟᱢ ᱠᱚᱞᱮ ᱨᱮ᱾ ᱛᱚ ᱫᱮᱞᱟ ᱵᱚ ᱵᱟᱲᱦᱟᱣ ᱞᱮᱱᱟ ᱢᱟᱲᱟᱝ ᱥᱮᱫ ᱥᱮᱨᱮᱧ ᱥᱮᱱ᱾ ᱛᱚ ᱱᱚᱣᱟ ᱥᱮᱨᱮᱧ ᱨᱮᱭᱟᱜ ᱧᱩᱛᱩᱢ ᱦᱩᱭᱩᱜ ᱠᱟᱱᱟ ᱵᱷᱩᱴᱩ ᱵᱷᱟ᱾ ᱟᱨ ᱡᱟᱦᱟᱸ ᱨᱮᱫᱚ ᱱᱟᱦᱟᱜ ᱥᱤᱝᱜᱟᱨ ᱞᱮᱠᱟᱛᱮ ᱢᱮᱱᱟᱜ ᱠᱤᱱᱟ ᱱᱤᱨᱢᱚᱞᱟ ᱠᱤᱥᱠᱩ ᱥᱚᱨᱮᱱ ᱟᱨ ᱟᱹᱠᱤᱱ ᱥᱟᱶᱛᱮ ᱢᱮᱱᱟᱜ ᱠᱤᱱᱟ ᱨᱚᱵᱤ ᱥᱚᱝᱠᱚᱨ ᱜᱚᱢᱠᱮ ᱛᱟᱹᱠᱤᱱ᱾ ᱟᱨ ᱱᱚᱣᱟ ᱨᱮ ᱱᱟᱦᱟᱜ ᱞᱤᱨᱤᱠᱥ ᱠᱤᱱ ᱚᱞ ᱟᱠᱟᱫᱼᱟ ᱪᱮᱛᱚᱱ ᱟᱨ ᱫᱤᱯᱩ᱾ ᱟᱨ ᱱᱚᱣᱟ ᱨᱮ ᱢᱤᱭᱩᱡᱤᱠ ᱠᱤᱱ ᱟᱨᱮᱧᱡᱽ ᱟᱠᱟᱫᱼᱟ ᱫᱤᱯᱩ ᱟᱨ ᱟᱹᱠᱤᱱ ᱥᱟᱶᱛᱮ ᱢᱮᱱᱟᱜ ᱠᱤᱱᱟ ᱞᱚᱠᱥᱢᱚᱱ᱾ ᱟᱨ ᱡᱟᱦᱟᱸ ᱱᱟᱦᱟᱜ ᱱᱚᱣᱟ ᱨᱮᱱ ᱯᱨᱚᱰᱭᱩᱥᱟᱨ ᱠᱤᱱ ᱦᱩᱭᱩᱜ ᱠᱟᱱᱟ ᱰᱟᱢᱵᱨᱩᱫᱷᱟᱨ ᱢᱟᱨᱰᱤ ᱛᱟᱹᱠᱤᱱ᱾ ᱛᱚ ᱥᱮᱨᱮᱧ ᱟᱹᱰᱤ ᱡᱚᱵᱚᱨᱫᱚᱥ ᱦᱩᱭ ᱠᱟᱱᱟ, ᱟᱥᱟᱭᱟᱹᱧ ᱟᱯᱮ ᱯᱮ ᱠᱩᱥᱤᱭᱟᱜᱼᱟ᱾ ᱟᱨ ᱱᱟᱦᱟᱜ ᱱᱚᱣᱟ ᱨᱮ ᱟᱵᱚ ᱡᱚ ᱯᱷᱩᱞ ᱥᱮᱨᱮᱧ ᱵᱚᱱ ᱧᱟᱢ ᱫᱟᱲᱮᱭᱟᱜᱼᱟ DDC music production YouTube channel ᱨᱮ᱾ ᱛᱚ ᱟᱥᱚᱜ ᱠᱟᱹᱱᱟᱹᱧ ᱱᱚᱣᱟ ᱥᱮᱨᱮᱧ ᱟᱯᱮ ᱯᱮ ᱠᱩᱥᱤᱭᱟᱜᱼᱟ ᱟᱨ ᱯᱮ ᱤᱱᱡᱚᱭᱟ᱾ ᱛᱚ ᱫᱮᱞᱟ ᱵᱚ ᱧᱮᱞ ᱞᱮᱜᱮ ᱟᱨ ᱠᱚᱢᱮᱱᱴ ᱥᱮᱠᱥᱚᱱ ᱨᱮ ᱞᱟᱹᱭ ᱯᱮ ᱥᱮ ᱚᱠᱟ ᱞᱮᱠᱟ ᱦᱩᱭ ᱟᱠᱟᱱᱟ᱾ ᱵᱷᱩᱴᱩ ᱵᱟᱦᱟ ᱫᱚ ᱪᱚᱨᱚᱠ ᱧᱮᱞᱚᱜ ᱵᱩᱥᱟᱹᱲ ᱵᱟᱦᱟ ᱠᱟᱛᱮ᱾ ᱟᱢᱮᱢ ᱦᱟᱨᱟᱭᱮᱱ ᱢᱚᱱᱮ ᱨᱮ ᱢᱩᱞᱩᱜ ᱮᱱ, ᱤᱧ ᱫᱚ ᱟᱢᱤᱧ ᱢᱮᱱᱛᱮ᱾ ᱟᱢᱮᱢ ᱪᱚᱞᱚ ᱵᱚᱰᱷᱟ ᱞᱟᱝ ᱢᱟᱲᱟᱝ ᱥᱮᱱᱟᱜ ᱥᱮᱨᱮᱧ ᱥᱮᱱ, ᱡᱟᱦᱟᱸ ᱫᱚ ᱥᱮᱨᱮᱧ ᱨᱮᱭᱟᱜ ᱧᱩᱛᱩᱢ ᱦᱩᱭᱩᱜ ᱠᱟᱱᱟ ᱟᱯᱮ ᱢᱟᱢᱟᱹᱭ, ᱡᱟᱦᱟᱸ ᱨᱮ ᱥᱤᱝᱜᱟᱨ ᱞᱮᱠᱟᱛᱮ ᱢᱮᱱᱟᱜ ᱠᱤᱱᱟ ᱠᱤᱥᱟᱱ ᱟᱨ ᱟᱹᱠᱤᱱ ᱥᱟᱶᱛᱮ ᱢᱮᱱᱟᱜ ᱠᱤᱱᱟ ᱥᱚᱨᱚᱛᱤ᱾ ᱟᱨ ᱱᱚᱰᱮ ᱱᱟᱜ ᱞᱤᱨᱤᱠᱥ ᱠᱤᱱ ᱮᱢ ᱟᱠᱟᱫᱼᱟ ᱯᱷᱟᱹᱜᱩᱨᱟᱢ ᱜᱚᱢᱠᱮ ᱛᱟᱹᱠᱤᱱ, ᱟᱨ ᱱᱚᱣᱟ ᱨᱮ ᱢᱤᱭᱩᱡᱤᱠ ᱠᱤᱱ ᱟᱨᱮᱧᱡᱽ ᱟᱠᱟᱫᱼᱟ ᱠᱩᱢᱟᱨ ᱞᱚᱠᱥᱢᱚᱱ ᱟᱨ ᱟᱹᱠᱤᱱ ᱥᱟᱶᱛᱮ ᱢᱮᱱᱟᱜ ᱠᱤᱱᱟ ᱠᱟᱢᱩ᱾ ᱟᱨ ᱱᱟᱜ ᱱᱚᱣᱟ ᱨᱮ ᱯᱨᱚᱰᱭᱩᱥᱟᱨ ᱞᱮᱠᱟᱛᱮ ᱢᱮᱱᱟᱜ ᱠᱤᱱᱟ ᱯᱷᱟᱹᱜᱩᱨᱟᱢ ᱜᱚᱢᱠᱮ ᱛᱟᱹᱠᱤᱱ᱾ ᱟᱨ ᱛᱚ ᱱᱚᱣᱟ ᱱᱟᱜ ᱟᱵᱚ ᱯᱷᱩᱞ ᱵᱷᱤᱰᱤᱭᱳ ᱵᱚ ᱧᱟᱢᱟ FM ᱢᱤᱨᱩ ᱵᱟᱦᱟ ᱯᱨᱚᱰᱟᱠᱥᱚᱱ ᱭᱩᱴᱩᱵᱽ ᱪᱮᱱᱮᱞ ᱨᱮ᱾ ᱛᱚ ᱟᱥᱟᱭᱟᱹᱧ ᱟᱯᱮ ᱱᱚᱣᱟ ᱥᱮᱨᱮᱧ ᱯᱮ ᱠᱩᱥᱤᱭᱟᱜᱼᱟ᱾ ᱛᱚ ᱫᱮᱞᱟ ᱵᱚ ᱟᱸᱡᱚᱢ ᱞᱮᱜᱮ ᱟᱨ ᱮᱱᱡᱚᱭ ᱛᱟᱵᱚᱱ ᱯᱮ᱾ ᱟᱯᱮ ᱫᱚ ᱢᱟᱹᱭ ᱫᱤᱱᱟᱹᱢ ᱫᱤᱱ ᱜᱮ ᱜᱟᱰᱟ ᱨᱮᱜᱮ ᱯᱮ ᱩᱢᱩᱜᱼᱟ᱾ ᱟᱯᱮ ᱫᱚ ᱢᱟᱹᱭ ᱫᱤᱱᱟᱹᱢ ᱫᱤᱱ ᱜᱮ ᱜᱟᱰᱟ ᱨᱮᱜᱮ ᱯᱮ ᱩᱢᱩᱜᱼᱟ᱾ ᱚᱱᱟ ᱞᱟᱹᱜᱤᱫ ᱡᱩᱣᱟᱹᱱ ᱦᱚᱲᱢᱚ ᱛᱟᱯᱮ ᱪᱮᱦᱨᱟ ᱧᱮᱞᱚᱜ ᱠᱟᱱᱟ᱾ ᱚᱱᱟ ᱞᱟᱹᱜᱤᱫ ᱡᱩᱣᱟᱹᱱ ᱦᱚᱲᱢᱚ ᱛᱟᱯᱮ ᱪᱮᱦᱨᱟ ᱧᱮᱞᱚᱜ ᱠᱟᱱᱟ᱾ ᱟᱯᱮ ᱢᱟ ᱫᱟᱫᱟ ᱫᱤᱱᱟᱹᱢ ᱫᱤᱱ ᱜᱮ ᱡᱷᱟᱨᱱᱟ ᱟᱲᱮ ᱨᱮ ᱯᱤᱭᱳ ᱯᱤᱭᱳ ᱨᱚᱝᱟ᱾ ᱛᱚ ᱵᱟᱥ ᱭᱟᱨ, ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫᱟ᱾ ᱟᱥᱚᱜ ᱠᱟᱹᱱᱟᱹᱧ ᱥᱮ ᱛᱮᱦᱮᱧᱟᱜ ᱡᱟᱦᱟᱸ ᱜᱮ ᱥᱮᱨᱮᱧ ᱛᱟᱦᱮᱸ ᱠᱟᱱᱟ ᱡᱚᱛᱚ ᱯᱮ ᱮᱱᱡᱚᱭ ᱠᱮᱜᱼᱟ ᱟᱨ ᱯᱮ ᱠᱩᱥᱤᱭᱟᱫᱟ᱾ ᱛᱚ ᱭᱟᱨ ᱡᱩᱫᱤ ᱱᱚᱣᱟ ᱵᱷᱤᱰᱤᱭᱳ ᱱᱤᱛᱚᱜ ᱫᱷᱟᱹᱵᱤᱡ ᱵᱟᱯᱮ ᱞᱟᱭᱤᱠ ᱟᱠᱟᱫ ᱠᱷᱟᱱ ᱫᱚ ᱯᱷᱟᱴᱟᱯᱷᱟᱴ ᱭᱟᱨ ᱵᱷᱤᱰᱤᱭᱳ ᱞᱟᱭᱤᱠ ᱠᱟᱜ ᱯᱮ᱾ ᱟᱨ ᱡᱩᱫᱤ ᱱᱚᱣᱟ ᱪᱮᱱᱮᱞ ᱨᱮᱯᱮ ᱱᱟᱣᱟ ᱜᱮᱭᱟ ᱠᱷᱟᱱ ᱫᱚ ᱯᱷᱟᱴᱟᱯᱷᱟᱴ ᱥᱟᱵᱥᱠᱨᱟᱭᱤᱵ ᱠᱟᱛᱮ ᱵᱮᱞ ᱟᱭᱠᱚᱱ ᱚᱱ ᱠᱟᱜ ᱯᱮ, ᱛᱟᱠᱤ ᱟᱨᱦᱚᱸ ᱢᱟᱲᱟᱝ ᱥᱮᱫ ᱥᱮᱨᱮᱧ ᱠᱚᱧ ᱟᱹᱜᱩᱭ ᱠᱷᱟᱱ ᱫᱚ ᱟᱯᱮ ᱡᱚᱛᱚ ᱠᱷᱚᱱ ᱢᱟᱲᱟᱝ ᱯᱮ ᱧᱟᱢ ᱫᱟᱲᱮᱭᱟᱜ ᱢᱟ᱾ ᱟᱨ ᱡᱟᱦᱟᱸ ᱜᱮ ᱱᱟᱦᱟᱜ ᱟᱯᱮ ᱯᱨᱚᱢᱳᱴ ᱵᱟᱠᱷᱨᱟ ᱥᱮᱨᱮᱧ ᱠᱚᱯᱮ ᱵᱷᱮᱡᱟ ᱟᱹᱞᱤᱧᱟ, ᱮᱱᱠᱷᱟᱱ ᱫᱚ ᱰᱤᱥᱠᱨᱤᱯᱥᱚᱱ ᱨᱮ ᱱᱟᱦᱟᱜ ᱟᱯᱮ ᱟᱹᱞᱤᱧᱟᱜ ᱥᱳᱥᱟᱞ ᱢᱤᱰᱤᱭᱟ ᱦᱮᱱᱰᱮᱞ ᱨᱮᱭᱟᱜ ᱞᱤᱝᱠ ᱯᱮ ᱧᱟᱢᱟ, ᱮᱱᱠᱷᱟᱱ ᱚᱸᱰᱮ ᱠᱷᱚᱱ ᱟᱯᱮ ᱯᱮ ᱠᱚᱱᱴᱮᱠᱴ ᱫᱟᱲᱮᱭᱟᱞᱤᱧᱟ᱾ ᱟᱨ ᱵᱟᱥ, ᱟᱨ ᱢᱤᱫ ᱵᱷᱤᱰᱤᱭᱳ ᱨᱮ ᱟᱯᱮ ᱡᱚᱛᱚ ᱠᱚ ᱱᱚᱝᱠᱟ ᱜᱮᱵᱚᱱ ᱧᱟᱯᱟᱢ ᱨᱩᱣᱟᱹᱲᱟ ᱟᱹᱰᱤ ᱞᱚᱜᱚᱱ ᱛᱮ᱾ ᱛᱚ ᱛᱟᱵ ᱛᱟᱠ ᱭᱟᱨ ᱡᱚᱛᱚ ᱠᱚ ᱟᱹᱞᱤᱧ ᱯᱟᱦᱴᱟ ᱥᱮᱱ ᱠᱷᱚᱱ ᱡᱚᱦᱟᱨ ᱟᱨ ᱵᱟᱭ ᱵᱟᱭ᱾